ᱥᱟᱱᱛᱟᱲᱤ ᱵᱷᱟᱥᱟ ᱢᱩᱨᱫᱟᱵᱟᱫ᱾ ᱦᱮᱢᱚᱱᱛᱚ ᱥᱚᱨᱮᱱ ᱢᱩᱨᱫᱟᱵᱟᱫ᱾ ᱟᱞᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱟᱨ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱡᱤᱣᱮᱫ ᱵᱚᱸᱜᱟ ᱯᱟᱦᱴᱟ ᱥᱮᱫ ᱠᱷᱚᱱ ᱢᱚᱬᱮ ᱨᱟᱡᱽ ᱨᱮᱱ ᱦᱚᱲ ᱜᱮ ᱟᱛᱮ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱛᱟᱦᱮᱸ ᱠᱟᱱᱟ 23 ᱮᱯᱨᱤᱞ ᱨᱟᱸᱪᱤ ᱨᱮ ᱢᱚᱨᱟᱵᱟᱫᱤ ᱢᱚᱭᱫᱟᱱ ᱨᱮ᱾ ᱛᱚ ᱟᱹᱰᱤ ᱫᱤᱱ ᱠᱷᱚᱱ ᱜᱮ ᱱᱤᱭᱟᱹ ᱟᱱᱫᱳᱞᱚᱱ ᱟᱨ ᱱᱤᱭᱟᱹ ᱫᱟᱹᱵᱤ ᱫᱟᱵᱟ ᱪᱟᱞᱟᱣ ᱦᱤᱡᱩᱜ ᱠᱟᱱ ᱜᱮᱭᱟ᱾ ᱡᱮᱨᱚᱠᱚᱢ ᱥᱟᱱᱛᱟᱞᱤ ᱵᱷᱟᱥᱟ 18 ᱚᱱᱩᱥᱩᱪᱤ ᱨᱮ 8 ᱥᱤᱰᱩᱞ ᱨᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱡᱤᱣᱮᱫ ᱵᱚᱸᱜᱟ ᱦᱚᱛᱮᱛᱮ 2003 ᱥᱟᱞ 22 ᱰᱤᱥᱮᱢᱵᱚᱨ ᱨᱮ ᱦᱩᱭ ᱞᱮᱱᱟ᱾ ᱛᱚ ᱚᱱᱠᱟ ᱜᱮ ᱱᱤᱭᱟᱹ ᱫᱤᱥᱚᱢ, ᱡᱷᱟᱲᱠᱷᱚᱸᱰ ᱫᱤᱥᱚᱢ ᱟᱵᱚ ᱠᱚ ᱦᱟᱹᱴᱤᱧᱟᱜ ᱵᱚᱱᱟ᱾ ᱟᱨ ᱱᱤᱭᱟᱹ ᱵᱷᱟᱨᱚᱛ ᱫᱤᱥᱚᱢ ᱨᱮ ᱡᱷᱟᱲᱠᱷᱚᱸᱰ ᱫᱤᱥᱚᱢ ᱫᱚ ᱟᱹᱫᱤᱵᱟᱹᱥᱤᱭᱟᱜ ᱜᱟᱲ ᱠᱟᱱᱟ, ᱢᱤᱫ ᱫᱚ ᱟᱹᱫᱤᱵᱟᱹᱥᱤᱭᱟᱜ ᱤᱱᱵᱚᱨᱚ ᱠᱟᱱᱟ᱾ ᱛᱚ ᱱᱤᱭᱟᱹ ᱤᱱᱵᱚᱨᱚ ᱟᱨ ᱱᱤᱭᱟᱹ ᱜᱟᱲ ᱨᱮ ᱡᱚᱠᱷᱚᱱ ᱟᱵᱚ ᱠᱚ ᱦᱟᱹᱴᱤᱧᱟᱜ ᱵᱚᱱᱟ ᱨᱟᱡᱽ, ᱛᱚ ᱚᱱᱟ ᱥᱟᱞᱟᱜ ᱥᱟᱞᱟᱜ ᱛᱮᱜᱮ ᱥᱟᱱᱛᱟᱞᱤ ᱨᱟᱡᱽ ᱵᱷᱟᱥᱟ ᱦᱩᱭᱩᱜ ᱞᱟᱹᱠᱛᱤ ᱛᱟᱦᱮᱸ ᱠᱟᱱᱟ᱾ ᱢᱮᱱᱠᱷᱟᱱ ᱱᱩᱱᱟᱹᱜ ᱥᱮᱨᱢᱟ ᱯᱟᱨᱚᱢᱮᱱᱟ, ᱯᱟᱨᱚᱢ ᱪᱟᱞᱟᱜ ᱠᱟᱱᱟ, ᱢᱮᱱᱠᱷᱟᱱ ᱚᱸᱰᱮ ᱫᱚ ᱡᱷᱟᱲᱠᱷᱚᱸᱰ ᱨᱮᱫᱚ ᱥᱟᱱᱛᱟᱞᱤ ᱨᱟᱡᱽ ᱵᱷᱟᱥᱟ ᱵᱟᱹᱱᱩᱜᱼᱟ᱾ ᱥᱟᱱᱛᱟᱞᱤ ᱵᱚᱫᱚᱞ ᱛᱮ ᱵᱚᱨᱚᱝ ᱪᱚ ᱮᱴᱟᱜ ᱮᱴᱟᱜ ᱯᱟᱹᱨᱥᱤ ᱠᱚ ᱮᱢᱟ ᱠᱟᱫᱟ ᱫᱤᱛᱤᱭᱚ ᱨᱟᱡᱽ ᱯᱟᱹᱨᱥᱤ ᱦᱤᱥᱟᱹᱵ ᱛᱮ᱾ ᱢᱮᱱᱠᱷᱟᱱ ᱚᱸᱰᱮ ᱥᱟᱱᱛᱟᱞᱤ ᱥᱮ ᱚᱸᱰᱮ ᱡᱷᱟᱲᱠᱷᱚᱸᱰ ᱨᱮ ᱡᱟᱦᱟᱸ ᱵᱷᱟᱥᱟᱵᱷᱟᱥᱤ ᱦᱚᱲ ᱠᱟᱱᱟ ᱠᱚ, ᱡᱮ ᱚᱸᱰᱮ ᱡᱷᱟᱲᱠᱷᱚᱸᱰ ᱨᱮ ᱨᱟᱡᱽ ᱵᱷᱟᱥᱟ ᱦᱩᱭᱩᱜ ᱞᱟᱹᱠᱛᱤ, ᱢᱮᱱᱠᱷᱟᱱ ᱱᱤᱛ ᱫᱷᱟᱹᱵᱤᱡ ᱛᱮ ᱢᱤᱫᱴᱮᱡ ᱥᱟᱱᱛᱟᱞᱤ ᱵᱷᱟᱥᱟ ᱥᱮ ᱮᱴᱟᱜ ᱟᱹᱫᱤᱵᱟᱹᱥᱤ ᱵᱷᱟᱥᱟ ᱛᱮᱦᱚᱸ ᱵᱟᱝ ᱦᱩᱭ ᱟᱠᱟᱱᱟ᱾ ᱚᱱᱟ ᱞᱮᱠᱟᱛᱮ ᱟᱞᱮ ᱥᱟᱱᱛᱟᱞᱤ ᱨᱟᱡᱽ ᱵᱷᱟᱥᱟ ᱡᱷᱟᱲᱠᱷᱚᱸᱰ ᱨᱮ ᱫᱟᱹᱵᱤ ᱞᱟᱹᱜᱤᱫ ᱛᱮ 30 ᱮᱯᱨᱤᱞ ᱯᱨᱳᱜᱨᱟᱢ ᱞᱮ ᱫᱚᱦᱚ ᱞᱮᱫᱟ᱾ ᱟᱨ ᱱᱚᱰᱮ ᱡᱚᱛᱚ ᱯᱚᱱᱚᱛ ᱠᱷᱚᱱ ᱜᱮ, ᱡᱚᱛᱚ ᱨᱟᱡᱽ ᱠᱷᱚᱱ ᱜᱮ ᱡᱟᱦᱟᱸᱭ ᱯᱨᱚᱛᱤᱱᱤᱫᱷᱤ ᱠᱟᱱᱟ ᱠᱚ, ᱡᱚᱱᱚᱯᱨᱚᱛᱤᱱᱤᱫᱷᱤ ᱠᱟᱱᱟ ᱠᱚ, MP, MLA, ᱢᱚᱱᱛᱨᱤ, ᱡᱚᱛᱚ ᱠᱚᱜᱮ ᱱᱮᱣᱛᱟ ᱠᱚ ᱛᱟᱦᱮᱸ ᱠᱟᱱᱟ᱾ ᱟᱨ ᱡᱷᱟᱲᱠᱷᱚᱸᱰ CM, ᱢᱩᱠᱠᱷᱚᱢᱚᱱᱛᱨᱤ ᱵᱤᱥᱮᱥ, ᱩᱱᱤ ᱵᱤᱥᱮᱥ ᱚᱛᱤᱛᱷᱤ ᱥᱮ ᱯᱨᱚᱫᱷᱟᱱ ᱚᱛᱤᱛᱷᱤ ᱞᱮᱠᱟᱛᱮ ᱩᱱᱤ ᱚᱸᱰᱮ ᱱᱮᱣᱛᱟ ᱦᱚᱸᱭ ᱧᱟᱢ ᱞᱮᱫᱟ᱾ ᱢᱮᱱᱠᱷᱟᱱ ᱚᱱᱟ ᱱᱮᱣᱛᱟ ᱨᱮ ᱪᱟᱞᱟᱣ ᱵᱟᱫ ᱠᱟᱛᱮᱫ ᱱᱩᱭ ᱩᱞᱴᱟᱹᱣ ᱛᱮ 30 ᱮᱯᱨᱤᱞ ᱨᱮᱱᱟᱜ ᱯᱨᱳᱜᱨᱟᱢ ᱟᱭᱟᱜ ᱠᱩᱴ ᱠᱚᱣᱥᱚᱞ ᱛᱮ, ᱟᱭᱟᱜ ᱪᱚᱠᱨᱟᱱᱛᱚ ᱛᱮ 24 ᱜᱷᱚᱱᱴᱟ ᱵᱷᱤᱛᱨᱤ ᱨᱮᱜᱮ ᱚᱱᱟ ᱥᱟᱱᱛᱟᱞᱤ ᱨᱟᱡᱽ ᱵᱷᱟᱥᱟ ᱨᱮᱞᱤ ᱚᱱᱟᱭ ᱵᱟᱱᱪᱟᱞ ᱥᱮ ᱠᱮᱱᱥᱮᱞ ᱠᱮᱫᱟ, ᱵᱟᱝᱢᱟ ᱵᱚᱞᱮ ᱠᱳᱨᱳᱱᱟᱜ ᱠᱟᱱᱟ᱾ ᱛᱚ ᱛᱮᱦᱮᱧ ᱵᱚᱱ ᱵᱟᱰᱟᱭ ᱢᱟ, ᱚᱸᱰᱮ ᱯᱚᱧᱪᱟᱭᱮᱛ ᱪᱩᱱᱟᱹᱣ ᱦᱩᱭᱩᱜ ᱞᱟᱹᱜᱤᱫ ᱚᱱᱟ ᱠᱚᱨᱮ ᱥᱚᱵᱷᱟ ᱪᱟᱞᱟᱜ ᱠᱟᱱᱟ, ᱵᱟᱫ ᱵᱟᱹᱠᱤ ᱡᱚᱛᱚ ᱨᱟᱡᱽ ᱨᱮ ᱥᱚᱵᱷᱟ ᱪᱟᱞᱟᱜ ᱠᱟᱱᱟ, ᱢᱮᱱᱠᱷᱟᱱ ᱠᱳᱨᱳᱱᱟ ᱵᱟᱹᱱᱩᱜᱼᱟ᱾ ᱟᱨ ᱡᱚᱠᱷᱚᱱ ᱜᱮ ᱥᱟᱱᱛᱟᱞᱤ ᱨᱟᱡᱽ ᱯᱟᱹᱨᱥᱤ ᱨᱮᱱᱟᱜ ᱯᱨᱳᱜᱨᱟᱢ ᱥᱟᱯᱲᱟᱣ ᱦᱩᱭᱱᱟ, ᱚᱸᱰᱮ ᱟᱹᱫᱤᱵᱟᱹᱥᱤ ᱞᱟᱹᱜᱤᱫ, ᱟᱭ ᱦᱚᱸ ᱞᱟᱹᱜᱤᱫ, ᱥᱟᱱᱟᱢ ᱟᱹᱫᱤᱵᱟᱹᱥᱤ ᱥᱟᱱᱛᱟᱞ ᱠᱚ ᱞᱟᱹᱜᱤᱫ ᱵᱷᱟᱨᱚᱛ ᱫᱤᱥᱚᱢ ᱨᱮ, ᱩᱱᱠᱷᱟᱱ ᱫᱚ ᱠᱳᱨᱳᱱᱟ ᱪᱟᱹᱞᱩᱭᱮᱱᱟ ᱟᱨ ᱯᱨᱳᱜᱨᱟᱢ 24 ᱜᱷᱚᱱᱴᱟ ᱵᱷᱤᱛᱨᱤ ᱠᱚ ᱠᱮᱱᱥᱮᱞ ᱠᱮᱫᱟ᱾ ᱚᱱᱟ ᱞᱟᱹᱜᱤᱫ ᱛᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱦᱚᱛᱮ ᱛᱮᱜᱮ ᱛᱮᱦᱮᱧ ᱩᱱᱤᱭᱟᱜ ᱫᱤᱜ ᱫᱤᱞᱩ ᱛᱮ ᱱᱩᱭ ᱦᱮᱢᱚᱱᱛ ᱥᱚᱨᱮᱱᱟᱜ ᱠᱩᱥ ᱯᱩᱛᱩᱞ ᱢᱚᱬᱮ ᱨᱟᱡᱽ ᱨᱮᱜᱮ ᱨᱟᱯᱟᱜ ᱦᱩᱭᱩᱜ ᱠᱟᱱᱟ ᱟᱨ ᱟᱛᱳ ᱟᱛᱳ, ᱴᱚᱞᱟ ᱴᱚᱞᱟ, ᱜᱚᱴᱟ ᱴᱟᱺᱰᱤ ᱨᱟᱯᱟᱜ ᱦᱩᱭᱩᱜ ᱠᱟᱱᱟ᱾ ᱪᱮᱫᱟᱜ ᱥᱮ ᱱᱩᱭ ᱫᱚ ᱟᱹᱫᱤᱵᱟᱹᱥᱤ ᱵᱤᱨᱳᱫᱷᱤ ᱠᱟᱱᱟ, ᱥᱟᱱᱛᱟᱞᱤ ᱵᱷᱟᱥᱟ ᱵᱤᱨᱳᱫᱷᱤ ᱠᱟᱱᱟᱭ᱾ ᱱᱩᱭ ᱫᱚ ᱦᱮᱢᱚᱱᱛ ᱥᱚᱨᱮᱱ ᱧᱩᱛᱩᱢ ᱛᱟᱭ ᱠᱟᱱ ᱜᱮᱭᱟ, ᱟᱹᱫᱤᱵᱟᱹᱥᱤ ᱞᱮᱠᱟᱜᱮ ᱧᱮᱞᱚᱜ ᱠᱟᱱᱟ, ᱢᱮᱱᱠᱷᱟᱱ ᱟᱹᱫᱤᱵᱟᱹᱥᱤ ᱫᱚ ᱵᱟᱝ ᱠᱟᱱᱟ, ᱱᱩᱭ ᱫᱚ ᱦᱮᱢᱚᱱᱛ ᱥᱮᱠᱷ ᱠᱟᱱᱟ᱾ ᱱᱩᱭ ᱫᱚ ᱢᱩᱥᱞᱟᱹ ᱛᱟᱱᱟᱜ ᱧᱩᱛᱩᱢ ᱠᱷᱟᱡ ᱜᱮ ᱵᱮᱥᱚᱜᱚᱜᱼᱟ, ᱦᱮᱢᱚᱱᱛ ᱥᱮᱠᱷ᱾ ᱪᱮᱫᱟᱜ ᱥᱮ ᱚᱸᱰᱮ ᱫᱤᱛᱤᱭᱚ ᱨᱟᱡᱽ ᱵᱷᱟᱥᱟ ᱩᱨᱫᱩᱭ ᱪᱟᱹᱞᱩ ᱟᱠᱟᱫᱟ᱾ ᱛᱚ ᱚᱱᱟ ᱛᱮᱫᱚ ᱟᱞᱮ ᱩᱥᱟᱹᱫ ᱟᱥᱠᱮᱛ ᱟᱨ ᱚᱱᱟ ᱫᱚ ᱦᱤᱝᱥᱟᱹ ᱫᱚ ᱵᱟᱝ ᱠᱟᱱᱟ, ᱢᱮᱱᱠᱷᱟᱱ ᱟᱡ ᱥᱟᱱᱛᱟᱞ ᱠᱟᱱᱟᱭ ᱟᱨ ᱡᱷᱟᱲᱠᱷᱚᱸᱰ ᱠᱟᱱᱟ ᱟᱹᱫᱤᱵᱟᱹᱥᱤ ᱞᱟᱹᱜᱤᱫ, ᱛᱟᱦᱞᱮ ᱨᱟᱡᱽ ᱯᱟᱹᱨᱥᱤ ᱥᱮ ᱨᱟᱡᱽ ᱚᱱᱟ ᱦᱚᱸ ᱡᱷᱟᱲᱠᱷᱚᱸᱰ ᱞᱟᱹᱜᱤᱫ ᱜᱮ ᱦᱩᱭᱩᱜ ᱡᱟᱹᱨᱩᱲ, ᱥᱟᱱᱛᱟᱞᱤ ᱨᱟᱡᱽ ᱯᱟᱹᱨᱥᱤ ᱦᱩᱭᱩᱜ ᱞᱟᱹᱜᱤᱫ᱾ ᱚᱱᱟ ᱵᱟᱫ ᱠᱟᱛᱮ ᱩᱨᱫᱩ ᱟᱨ ᱪᱮᱫ ᱪᱮᱫ ᱠᱚᱭ ᱞᱟᱹᱜᱩ ᱠᱮᱫᱟ, ᱚᱱᱟ ᱞᱟᱹᱜᱤᱫ ᱛᱮ ᱤᱧ ᱫᱚᱧ ᱢᱮᱛᱟᱭ ᱠᱟᱱᱟ ᱦᱮᱢᱚᱱᱛ ᱥᱮᱠᱷ᱾ ᱱᱩᱭ ᱦᱮᱢᱚᱱᱛ ᱥᱮᱠᱷ ᱟᱞᱮ ᱞᱮ ᱨᱟᱯᱟᱜ ᱠᱮᱫᱮᱭᱟ, ᱦᱮᱢᱚᱱᱛ ᱥᱚᱨᱮᱱ, ᱦᱮᱢᱚᱱᱛ ᱥᱮᱠᱷ᱾ ᱢᱚᱬᱮ ᱨᱟᱡᱽ ᱜᱮ ᱱᱩᱭᱟᱜ ᱨᱟᱯᱟᱜ ᱪᱟᱞᱟᱜ ᱠᱟᱱᱟ᱾ ᱟᱨ ᱱᱩᱭ ᱞᱟᱹᱜᱤᱫ ᱛᱮ ᱢᱚᱠᱚᱫᱫᱚᱢᱟ, ᱱᱩᱭ ᱵᱤᱨᱳᱫᱷ ᱨᱮ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ 100 ᱠᱳᱴᱤ ᱴᱟᱠᱟ ᱨᱮᱱᱟᱜ ᱢᱟᱱᱦᱟᱹᱱᱤ ᱠᱮᱥ ᱞᱮ ᱫᱟᱨ ᱪᱟᱭ ᱠᱟᱱᱟ᱾ ᱚᱱᱟ ᱥᱟᱞᱟᱜ ᱥᱟᱞᱟᱜ ᱛᱮ ᱡᱷᱟᱲᱠᱷᱚᱸᱰ ᱨᱮ ᱡᱟᱦᱟᱸ ᱯᱨᱳᱜᱨᱟᱢ ᱠᱮᱱᱥᱮᱞ ᱞᱟᱹᱜᱤᱫ ᱛᱮ ᱡᱟᱦᱟᱸ ᱛᱤᱱᱟᱹᱜ ᱱᱤᱭᱩ ᱚᱯᱷᱤᱥᱟᱨ ᱠᱚ, ᱯᱚᱫᱟᱫᱷᱤᱠᱟᱨᱤ, ᱯᱩᱞᱤᱥ ᱯᱨᱚᱥᱟᱥᱚᱱ ᱨᱮᱱ ᱯᱚᱫᱟᱫᱷᱤᱠᱟᱨᱤ ᱟᱨ ᱥᱚᱨᱠᱟᱨ ᱨᱮᱱ ᱯᱚᱫᱟᱫᱷᱤᱠᱟᱨᱤ ᱡᱟᱦᱟᱸ ᱱᱤᱭᱟᱹ ᱨᱮ ᱥᱚᱲᱚᱡᱚᱱᱛᱨᱚ ᱠᱟᱛᱮ ᱟᱡ ᱞᱟᱜᱟᱣ ᱞᱮᱫ ᱠᱚᱣᱟ ᱥᱮ ᱠᱚ ᱡᱚᱲᱤᱛᱚ ᱢᱮᱱᱟᱜ ᱠᱚᱣᱟ, ᱱᱩᱠᱩ ᱫᱚ ST SC Prevention Atrocity Act ᱢᱚᱛᱟᱵᱮᱠ ᱛᱮ ᱟᱞᱮ ᱠᱮᱥ ᱞᱮ ᱫᱟᱨᱡᱽ ᱠᱚ ᱠᱟᱱᱟ᱾ ᱦᱟᱱᱮ ᱟᱹᱰᱤ ᱩᱥᱟᱹᱨᱟ ᱜᱮ ᱢᱟᱢᱞᱟ ᱮᱦᱚᱵᱚᱜ ᱞᱟᱹᱜᱤᱫ, ᱠᱟᱨᱚᱱ ᱱᱩᱭ ᱫᱚ ᱯᱚᱨᱤᱥᱠᱟᱨᱮ ᱠᱞᱤᱭᱟᱨ ᱟᱞᱮ ᱵᱟᱰᱟᱭ ᱠᱮᱫᱮᱭᱟ᱾ ᱱᱩᱭ ᱫᱚ ᱟᱹᱫᱤᱵᱟᱹᱥᱤ ᱫᱟᱭᱟ ᱫᱩᱞᱟᱹᱲ ᱫᱚᱨᱚᱫ ᱜᱚᱨᱚᱡᱽ ᱵᱟᱹᱱᱩᱜ ᱛᱟᱭᱟ᱾ ᱱᱩᱭ ᱫᱚ ᱮᱠᱢᱟᱛᱨᱚ ᱟᱹᱫᱤᱵᱟᱹᱥᱤ ᱨᱮᱱ, ᱪᱮᱫ ᱠᱚ ᱢᱮᱛᱟᱜ ᱠᱟᱱᱟ, ᱱᱩᱭ ᱫᱚ ᱥᱚᱛᱨᱩ ᱠᱟᱱᱟᱭ, ᱫᱟᱞᱟᱞ ᱠᱟᱱᱟᱭ, ᱵᱷᱟᱹᱲᱩᱣᱟᱹ ᱠᱟᱱᱟᱭ, ᱱᱩᱭ ᱫᱚ ᱫᱚᱜᱽᱞᱟ ᱠᱟᱱᱟᱭ, ᱟᱨ ᱱᱩᱭ ᱫᱚ ᱟᱹᱫᱤᱵᱟᱹᱥᱤ ᱵᱤᱨᱳᱫᱷᱤ ᱠᱟᱱᱟᱭ, ᱥᱟᱱᱛᱟᱞᱤ ᱵᱤᱨᱳᱫᱷᱤ ᱠᱟᱱᱟᱭ᱾ ᱚᱱᱟ ᱞᱟᱹᱜᱤᱫ ᱛᱮ ᱵᱷᱟᱨᱚᱛ ᱫᱤᱥᱚᱢ ᱨᱮᱜᱮ ᱱᱩᱭ ᱫᱚ ᱧᱮᱞ ᱴᱷᱟᱹᱣᱠᱟᱹᱭ ᱢᱟᱠᱚ, ᱧᱮᱞ ᱴᱷᱤᱠᱮ ᱢᱟᱠᱚ᱾ ᱡᱟᱦᱟᱸᱭ ᱱᱩᱭ ᱞᱟᱹᱜᱤᱫ ᱛᱮ ᱛᱷᱚᱲᱟ ᱠᱚ ᱢᱮᱱᱫᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱟᱵᱚ ᱞᱮᱠᱟ ᱧᱮᱞᱚᱜ ᱠᱟᱱ ᱛᱟᱦᱮᱱᱟ ᱛᱚ ᱦᱮᱢᱚᱱᱛ ᱥᱚᱨᱮᱱ᱾ ᱟᱫᱚ ᱫᱤᱥᱚᱢ ᱦᱚᱲ ᱡᱟᱦᱟᱸᱭ ᱡᱮᱢᱮᱢ ᱯᱟᱞᱟ ᱠᱟᱱᱟ ᱠᱚ, ᱟᱹᱫᱤᱵᱟᱹᱥᱤ ᱦᱚᱲ ᱠᱟᱱᱟ ᱠᱚ, ᱦᱟᱸᱰᱮ ᱠᱚ ᱢᱮᱱᱫᱟ, ᱟᱯᱮ ᱦᱚᱸ ᱴᱷᱤᱠᱟᱹ ᱩᱛᱟᱹᱨᱮ ᱯᱮ, ᱧᱮᱞᱮ ᱯᱮ ᱱᱩᱭ ᱡᱮ ᱥᱟᱱᱛᱟᱞᱤ ᱨᱟᱡᱽ ᱵᱷᱟᱥᱟ ᱦᱩᱭᱩᱜ ᱢᱮᱱ ᱠᱟᱛᱮ ᱮᱴᱟᱜ ᱮᱴᱟᱜ ᱠᱚᱨᱟᱣ ᱮᱫᱟ᱾ ᱟᱨ ᱥᱟᱱᱛᱟᱞᱤ ᱨᱟᱡᱽ ᱵᱷᱟᱥᱟ ᱱᱩᱭ ᱴᱷᱮᱱ ᱛᱤᱥ ᱦᱚᱸ ᱟᱞᱚᱯᱮ ᱥᱟᱵᱟ᱾ ᱟᱹᱫᱤᱵᱟᱹᱥᱤ ᱞᱟᱹᱜᱤᱫ ᱱᱩᱭ ᱫᱚ ᱟᱹᱫᱤᱵᱟᱹᱥᱤ ᱜᱚᱜᱚᱭᱤᱡ ᱠᱟᱱᱟᱭ, ᱟᱹᱫᱤᱵᱟᱹᱥᱤ ᱜᱚᱜᱚᱭᱤᱡ ᱠᱟᱱᱟᱭ, ᱟᱹᱫᱤᱵᱟᱹᱥᱤ ᱨᱮᱨᱮᱡᱤᱡ ᱠᱟᱱᱟᱭ, ᱦᱟᱥᱟ ᱞᱩᱴᱤᱡ ᱠᱟᱱᱟᱭ, ᱵᱷᱟᱥᱟ ᱞᱩᱴᱤᱡ ᱠᱟᱱᱟᱭ, ᱫᱷᱚᱨᱚᱢ ᱞᱩᱴᱤᱡ ᱠᱟᱱᱟᱭ᱾ ᱟᱫᱚ ᱠᱮᱱᱥᱮᱞ ᱞᱮᱱᱠᱷᱟᱱ ᱫᱚ ᱜᱟᱹᱰᱤ ᱜᱷᱚᱲᱟ ᱟᱹᱰᱤ ᱡᱟᱭᱜᱟ ᱠᱚᱠᱚ ᱨᱤᱡᱟᱨᱵᱷ ᱞᱮᱫᱟ, ᱟᱹᱰᱤ ᱟᱹᱰᱤ ᱡᱟᱭᱜᱟ ᱠᱷᱚᱱ᱾ ᱛᱮᱦᱮᱧ ᱟᱞᱮ ᱢᱟᱞᱫᱟ ᱡᱮᱞᱟ ᱠᱷᱚᱱ ᱦᱚᱸ ᱟᱹᱰᱤ ᱜᱟᱱ ᱵᱟᱥ ᱠᱚᱞᱮ ᱵᱷᱟᱲᱟ ᱞᱮᱫᱟ, ᱮᱱᱠᱷᱟᱱ ᱰᱮᱢᱟᱨᱮᱡᱽ ᱮᱢ ᱦᱩᱭᱮᱱ ᱛᱟᱞᱮᱭᱟ, ᱴᱷᱤᱠ ᱜᱮᱭᱟ, ᱱᱚᱸᱰᱮ ᱜᱮ ᱯᱨᱟᱭ ᱠᱚᱭᱮᱠ ᱠᱳᱴᱤ ᱴᱟᱠᱟ ᱜᱟᱱ ᱪᱟᱞᱟᱣᱮᱱ ᱛᱟᱞᱮᱭᱟ᱾ ᱛᱚ ᱚᱱᱟ ᱞᱟᱹᱜᱤᱫ ᱛᱮᱜᱮ ᱟᱞᱮ ᱱᱚᱣᱟ ᱰᱮᱢᱟᱨᱮᱡᱽ ᱢᱟᱱᱦᱟᱹᱱᱤ, ᱱᱤᱭᱟᱹ ᱫᱚ ᱥᱩᱫᱷᱩ ᱰᱮᱢᱟᱨᱮᱡᱽ ᱫᱚ ᱵᱟᱝ, ᱱᱤᱭᱟᱹ ᱫᱚ ᱦᱚᱲ ᱥᱟᱞᱟᱜ ᱛᱮ, ᱟᱹᱫᱤᱵᱟᱹᱥᱤ ᱥᱟᱱᱛᱟᱲ ᱥᱟᱞᱟᱜ ᱛᱮ ᱠᱷᱮᱞᱳᱰ ᱠᱮᱫᱟ, ᱫᱩᱥᱢᱟᱱ ᱞᱮᱠᱟᱭ ᱠᱷᱮᱞᱳᱰ ᱠᱮᱫᱟ ᱱᱩᱭ ᱟᱹᱫᱤᱵᱟᱹᱥᱤ ᱛᱟᱞᱟᱨᱮ, ᱥᱟᱱᱛᱟᱲ ᱛᱟᱞᱟᱨᱮ ᱢᱟᱱᱦᱟᱹᱱᱤ᱾ ᱚᱱᱟ ᱞᱟᱹᱜᱤᱫ ᱛᱮ ᱱᱩᱭ 100 ᱠᱳᱴᱤ ᱴᱟᱠᱟ ᱨᱮᱱᱟᱜ ᱠᱮᱥ ᱞᱮ ᱫᱟᱨᱡᱟᱭᱟ᱾ ᱴᱷᱤᱠ ᱜᱮᱭᱟ, ᱢᱟ᱾ ᱱᱚᱛᱮ ᱡᱮ ᱟᱹᱫᱤᱵᱟᱹᱥᱤ ᱦᱮᱢᱚᱱᱛ ᱥᱚᱨᱮᱱ ᱥᱟᱱᱛᱟᱲ ᱦᱚᱲ, ᱱᱩᱭ ᱠᱤ ᱥᱟᱱᱛᱟᱞᱤ ᱵᱷᱟᱥᱟ ᱵᱟᱭ ᱠᱩᱥᱤᱭᱟᱜ ᱠᱟᱱᱟ, ᱚᱱᱟᱛᱮᱭ ᱚᱪᱚᱜ ᱮᱫᱟ ᱱᱤᱭᱟᱹ, ᱥᱮ ᱪᱮᱫ ᱠᱟᱨᱚᱱ ᱦᱩᱭ ᱫᱟᱲᱮᱭᱟᱜᱼᱟ? ᱦᱳᱭ, ᱱᱩᱭ ᱫᱤᱠᱩ ᱞᱟᱹᱜᱤᱫ ᱮ ᱠᱟᱹᱢᱤ ᱠᱟᱱᱟ ᱱᱩᱭ ᱫᱚ᱾ ᱦᱳᱭ, ᱱᱩᱭ ᱫᱚ ᱟᱹᱫᱤᱵᱟᱹᱥᱤ ᱧᱩᱛᱩᱢ ᱧᱩᱢ ᱠᱟᱛᱮ ᱱᱩᱭ ᱫᱚ ᱦᱩᱭᱩᱜ ᱠᱟᱱᱟ ᱫᱤᱠᱩᱣᱟᱜ ᱠᱟᱹᱢᱤ᱾ ᱚᱱᱟ ᱞᱟᱹᱜᱤᱫ ᱜᱤᱧ ᱢᱮᱱ ᱠᱮᱫᱟ, ᱧᱩᱛᱩᱢᱤᱧ ᱵᱚᱫᱚᱞ ᱠᱮᱫ ᱛᱟᱭᱟ ᱤᱧ ᱫᱚ, ᱦᱮᱢᱚᱱᱛ ᱥᱚᱨᱮᱱ ᱫᱚ ᱵᱟᱝ, ᱦᱮᱢᱚᱱᱛ ᱥᱮᱠᱷ᱾ ᱠᱟᱨᱚᱱ ᱱᱩᱭ ᱫᱚ ᱵᱷᱳᱴ ᱵᱮᱝᱠ ᱜᱮᱭ ᱧᱮᱞ ᱮᱫᱟ᱾ ᱟᱨ ᱡᱟᱦᱟᱸ ᱨᱟᱡᱽ, ᱡᱷᱟᱲᱠᱷᱚᱸᱰ ᱨᱟᱡᱽ ᱟᱹᱫᱤᱵᱟᱹᱥᱤ ᱧᱩᱛᱩᱢ ᱛᱮ ᱵᱷᱮᱜᱟᱨ ᱮᱱᱟ, ᱟᱨ ᱚᱱᱟ ᱫᱚ ᱟᱹᱫᱤᱵᱟᱹᱥᱤ ᱧᱩᱛᱩᱢ ᱛᱮ, ᱛᱚ ᱟᱭᱟᱜ ᱡᱮᱦᱮᱛᱩ ᱵᱟᱯ ᱵᱮᱴᱟ ᱯᱟᱣᱟᱨ ᱨᱮ 5 ᱥᱟᱞ ᱠᱤᱱ ᱦᱮᱡ ᱮᱱᱟ, ᱱᱤᱛᱚᱜ ᱦᱚᱸ ᱟᱡ 5 ᱥᱟᱞᱮ ᱴᱟᱨᱢ ᱯᱟᱨᱚᱢᱚᱜ ᱠᱟᱱ ᱛᱟᱭᱟ, ᱪᱟᱞᱟᱜ ᱠᱟᱱᱟᱭ᱾ ᱢᱮᱱᱠᱷᱟᱱ ᱱᱩᱭᱟᱜ ᱟᱭᱟᱜ ᱜᱚᱨᱚᱵᱽ ᱠᱟᱛᱮ ᱦᱩᱭᱩᱜ ᱡᱟᱹᱨᱩᱲ, ᱤᱧ ᱥᱟᱱᱛᱟᱞ ᱠᱟᱱᱟ, ᱤᱧ ᱥᱟᱱᱛᱟᱞᱤ ᱨᱟᱡᱽ ᱵᱷᱟᱥᱟ ᱦᱩᱭᱩᱜ ᱡᱟᱹᱨᱩᱲ, ᱥᱟᱱᱛᱟᱞᱤ ᱯᱟᱹᱨᱥᱤ ᱦᱩᱭᱩᱜ ᱡᱟᱹᱨᱩᱲ᱾ ᱮᱴᱟᱜ ᱮᱴᱟᱜ ᱨᱟᱡᱽ ᱵᱷᱟᱥᱟ ᱮᱴᱟᱜ ᱮᱴᱟᱜ ᱠᱚᱨᱮ ᱠᱚ ᱮᱢ ᱠᱮᱫᱟ, ᱢᱮᱱᱠᱷᱟᱱ ᱱᱩᱭ ᱪᱮᱫᱟᱜ ᱵᱟᱭ ᱮᱢᱟ? ᱪᱮᱫᱟᱜ? ᱚᱠᱚᱭ ᱢᱟᱱᱟᱭᱮᱫᱮ ᱠᱟᱱᱟ? ᱛᱚ ᱱᱩᱭ ᱵᱟᱭ ᱠᱩᱥᱤᱭᱟᱜ ᱠᱟᱱᱟ ᱥᱟᱱᱛᱟᱞᱤ ᱵᱷᱟᱥᱟ, ᱥᱟᱱᱛᱟᱞᱤ ᱨᱟᱡᱽ ᱯᱟᱹᱨᱥᱤ ᱵᱟᱭ ᱠᱩᱥᱤᱭᱟᱜ ᱠᱟᱱᱟ, ᱟᱨ ᱥᱟᱱᱛᱟᱞ ᱪᱮᱛᱟᱱ ᱨᱮ ᱯᱟᱹᱛᱭᱟᱹᱣ ᱵᱟᱹᱱᱩᱜ ᱛᱟᱭᱟ᱾ ᱱᱩᱭ ᱡᱚᱛᱚ ᱫᱤᱠᱩ ᱪᱮᱛᱟᱱ ᱨᱮ, ᱵᱤᱦᱟᱨᱤ, ᱢᱟᱰᱣᱟᱨᱤ, ᱱᱩᱠᱩ ᱠᱚ ᱪᱮᱛᱟᱱ ᱨᱮ ᱯᱟᱹᱛᱭᱟᱹᱣ ᱢᱮᱱᱟᱜ ᱛᱟᱭᱟ, ᱢᱩᱥᱞᱤᱢ ᱠᱚ ᱪᱮᱛᱟᱱ ᱨᱮ ᱯᱟᱹᱛᱭᱟᱹᱣ ᱢᱮᱱᱟᱜ ᱛᱟᱭᱟ᱾ ᱚᱱᱟ ᱞᱟᱹᱜᱤᱫ ᱛᱮ ᱱᱩᱭ ᱫᱚ ᱦᱮᱢᱚᱱᱛ ᱥᱮᱠᱷ ᱠᱟᱱᱟᱭ, ᱥᱟᱱᱛᱟᱞᱤ ᱵᱷᱟᱥᱟ ᱵᱤᱨᱳᱫᱷᱤ ᱠᱟᱱᱟᱭ, ᱥᱟᱨᱱᱟ ᱫᱷᱚᱨᱚᱢ ᱵᱤᱨᱳᱫᱷᱤ ᱠᱟᱱᱟᱭ, ᱟᱨ ᱟᱹᱫᱤᱵᱟᱹᱥᱤ ᱵᱤᱨᱳᱫᱷᱤ ᱠᱟᱱᱟᱭ᱾ ᱦᱚᱲ ᱥᱚᱢᱟᱡᱽ ᱢᱟ ᱞᱟᱹᱭᱮᱫ ᱠᱟᱱ ᱟᱵᱚᱣᱟᱜ ᱫᱤᱥᱚᱢ ᱨᱮ ᱟᱵᱚᱣᱟᱜ ᱨᱟᱡᱽ᱾ ᱞᱟᱹᱭᱮᱫ ᱠᱟᱱ ᱜᱮᱭᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱟᱨ ᱟᱜᱼᱥᱟᱨ ᱫᱚ ᱚᱠᱚᱭᱟᱜ? ᱟᱵᱚᱣᱟᱜ, ᱟᱵᱚᱣᱟᱜ᱾ ᱱᱚᱣᱟ ᱧᱩᱢ ᱠᱟᱛᱮᱫ ᱜᱮ ᱵᱟᱫ ᱵᱟᱹᱠᱤ ᱢᱟᱱᱮ ᱫᱤᱱ ᱠᱮ ᱫᱤᱱ ᱱᱩᱭ ᱫᱚ ᱵᱷᱳᱴ ᱟᱨ ᱦᱚᱲ ᱜᱚᱜᱚᱡ ᱨᱮᱜᱮ ᱢᱮᱱᱟᱭᱟ᱾ ᱴᱷᱤᱠ ᱜᱮᱭᱟ, ᱚᱱᱟ ᱡᱷᱟᱲᱠᱷᱚᱸᱰ ᱫᱤᱥᱚᱢ ᱫᱚ ᱟᱵᱚᱣᱟᱜ ᱫᱚ ᱵᱟᱝ, ᱚᱱᱟ ᱫᱤᱠᱩᱣᱟᱜ ᱨᱮ ᱥᱮᱴᱮᱨ ᱟᱠᱟᱱᱟ᱾ ᱟᱨ ᱟᱵᱚᱣᱟᱜ ᱧᱩᱛᱩᱢ ᱠᱟᱛᱮ ᱫᱤᱠᱩᱣᱟᱜ ᱨᱮ ᱥᱮᱴᱮᱨ ᱟᱠᱟᱫᱟ, ᱟᱨ ᱟᱜᱼᱥᱟᱨ ᱟᱵᱚᱣᱟᱜ ᱧᱩᱛᱩᱢ ᱠᱟᱛᱮ ᱟᱹᱫᱤᱵᱟᱹᱥᱤ ᱥᱟᱱᱛᱟᱞ ᱠᱚᱴᱷᱮᱱ ᱟᱜᱼᱥᱟᱨ ᱫᱚᱭ ᱛᱩᱧ ᱵᱤᱫ ᱟᱠᱟᱫᱟ᱾ ᱚᱱᱟ ᱱᱩᱭ ᱦᱮᱢᱚᱱᱛ ᱥᱮᱠᱷ ᱫᱚ, ᱚᱱᱟ ᱞᱟᱹᱜᱤᱫ ᱱᱩᱭ ᱫᱚ ᱟᱹᱫᱤᱵᱟᱹᱥᱤ ᱵᱤᱨᱳᱫᱷᱤ ᱠᱟᱱᱟᱭ, ᱥᱟᱱᱛᱟᱞᱤ ᱵᱷᱟᱥᱟ ᱵᱤᱨᱳᱫᱷᱤ ᱠᱟᱱᱟᱭ, ᱥᱟᱨᱱᱟ ᱫᱷᱚᱨᱚᱢ ᱵᱤᱨᱳᱫᱷᱤ ᱠᱟᱱᱟᱭ᱾ ᱱᱩᱭ ᱫᱚ ᱟᱹᱫᱤᱵᱟᱹᱥᱤ ᱦᱩᱭᱩᱜ ᱞᱮᱠ ᱜᱮ ᱵᱟᱝ ᱠᱟᱱᱟᱭ᱾ ᱱᱩᱭ ᱫᱚ ᱨᱟᱯᱟᱜ ᱜᱮ ᱦᱩᱭᱩᱜᱼᱟ, ᱱᱩᱭ ᱫᱚ ᱡᱮᱨᱮᱫᱮ ᱛᱮᱜᱮ ᱦᱩᱭᱩᱜᱼᱟ, ᱱᱩᱭ ᱫᱤᱥᱚᱢ ᱠᱷᱚᱱ ᱞᱟᱜᱟᱭ ᱛᱮᱜᱮ ᱦᱩᱭᱩᱜᱼᱟ᱾ ᱱᱩᱭᱟᱜ ᱠᱳᱱᱳ ᱡᱳᱜᱽᱜᱚ ᱵᱟᱹᱱᱩᱜᱼᱟ ᱫᱤᱥᱚᱢ ᱪᱟᱞᱟᱣ ᱞᱟᱹᱜᱤᱫ, ᱨᱟᱡᱽᱡᱚ ᱪᱟᱞᱟᱣ ᱨᱮᱭᱟᱜ ᱠᱳᱱᱳ ᱡᱳᱜᱽᱜᱚ ᱵᱟᱹᱱᱩᱜ ᱛᱟᱭᱟ᱾ ᱱᱩᱭ ᱫᱚ ᱥᱩᱫᱷᱩ ᱦᱮᱡ ᱠᱟᱱᱟᱭ ᱟᱹᱫᱤᱵᱟᱹᱥᱤ ᱜᱚᱜᱚᱡ ᱞᱟᱹᱜᱤᱫ, ᱦᱟᱥᱟ ᱞᱩᱴ ᱞᱟᱹᱜᱤᱫ, ᱵᱷᱟᱥᱟ ᱞᱩᱴ ᱞᱟᱹᱜᱤᱫ, ᱫᱷᱚᱨᱚᱢ ᱞᱩᱴ ᱞᱟᱹᱜᱤᱫ᱾ ᱱᱚᱣᱟ ᱞᱩᱴ ᱞᱟᱹᱜᱤᱫ ᱜᱮ ᱱᱩᱭ ᱫᱚ ᱥᱮᱴᱮᱨ ᱠᱟᱱᱟ, ᱚᱱᱟ ᱞᱟᱹᱜᱤᱫ ᱛᱮ ᱱᱩᱭ ᱫᱚᱞᱮ ᱵᱤᱨᱳᱫᱷ ᱜᱮᱭᱟ᱾ ᱱᱩᱭ ᱞᱟᱜᱟ ᱞᱮᱠᱟᱱᱟᱜ ᱡᱟᱦᱟᱸ ᱨᱚᱬᱱᱤᱛᱤ ᱢᱮᱱᱟᱜᱼᱟ? ᱱᱩᱭ ᱞᱟᱜᱟ ᱞᱮᱠᱟᱱᱟᱜ ᱨᱚᱬᱱᱤᱛᱤ ᱫᱚ ᱱᱤᱭᱟᱹ ᱠᱟᱱ ᱜᱮᱭᱟ, ᱡᱷᱟᱲᱠᱷᱚᱸᱰ ᱫᱤᱥᱚᱢ ᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱡᱤᱞ ᱪᱟᱠᱷᱱᱟ ᱯᱟᱹᱣᱨᱟᱹ ᱵᱳᱛᱚᱞ ᱛᱮ ᱵᱷᱳᱴ ᱠᱚ ᱮᱢᱟᱭ ᱠᱟᱱᱟ, ᱟᱜᱼᱥᱟᱨ ᱟᱵᱚᱣᱟᱜ ᱧᱩᱛᱩᱢ ᱛᱮ, ᱱᱩᱠᱩ ᱥᱟᱱᱟᱢ ᱟᱹᱫᱤᱵᱟᱹᱥᱤ ᱦᱚᱲ ᱵᱩᱡᱷᱟᱹᱣ ᱡᱟᱹᱨᱩᱲ ᱠᱟᱱᱟ᱾ ᱥᱟᱹᱨᱤᱱᱟᱜ ᱜᱮ ᱦᱮᱢᱚᱱᱛ ᱥᱮᱠ ᱫᱚ ᱟᱵᱚ ᱜᱚᱜᱚᱡ ᱞᱟᱹᱜᱤᱫ, ᱟᱵᱚ ᱨᱮᱡ ᱵᱚᱱ ᱞᱟᱹᱜᱤᱫ, ᱟᱵᱚ ᱫᱟᱞ ᱵᱚᱱ ᱞᱟᱹᱜᱤᱫ, ᱟᱵᱚᱣᱟᱜ ᱢᱟᱱ ᱥᱚᱱᱢᱟᱱ ᱦᱚᱱᱚᱱ ᱞᱟᱹᱜᱤᱫ ᱮ ᱥᱮᱴᱮᱨ ᱠᱟᱱᱟ᱾ ᱥᱤᱫᱩ ᱠᱟᱹᱱᱦᱩ ᱵᱚᱝᱥᱚᱫᱷᱚᱨ ᱨᱟᱢᱮᱥᱣᱚᱨ ᱢᱩᱨᱢᱩᱭ ᱜᱚᱡ ᱦᱚᱪᱚ ᱠᱮᱫᱮᱭᱟ, ᱨᱩᱯᱟ ᱛᱤᱨᱠᱤ ᱩᱱᱤ ᱜᱚᱡ ᱦᱚᱪᱚ ᱠᱮᱫᱮᱭᱟ, ᱟᱨᱦᱚᱸ ᱦᱟᱥᱟᱭ ᱞᱩᱴ ᱦᱚᱪᱚᱭᱮᱫᱟ᱾ ᱱᱩᱭ ᱫᱚ ᱟᱹᱫᱤᱵᱟᱹᱥᱤ ᱵᱤᱨᱳᱫᱷᱤ ᱠᱟᱱᱟ᱾ ᱢᱤᱫᱴᱮᱡ ᱜᱮ ᱚᱥᱛᱨᱚ, ᱚᱱᱟ ᱫᱚ ᱦᱩᱭᱩᱜ ᱠᱟᱱᱟ ᱵᱷᱳᱴ᱾ ᱵᱷᱳᱴ ᱵᱟᱵᱚᱱ ᱮᱢᱟᱭ ᱠᱷᱟᱱ ᱜᱮ ᱱᱩᱭ ᱚᱴᱳᱢᱮᱴᱤᱠ ᱱᱩᱭ ᱪᱟᱵᱟᱜ ᱟᱨ ᱜᱩᱡᱩᱜᱼᱟ, ᱫᱚᱥᱚᱜᱼᱟ᱾ ᱱᱤᱭᱟᱹ ᱠᱟᱱ ᱜᱮᱭᱟ᱾ ᱤᱧ ᱜᱟᱡᱚᱞ ᱵᱞᱚᱠ ᱢᱟᱞᱫᱟ ᱡᱮᱞᱟ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱡᱷᱟᱲᱠᱷᱚᱸᱰ ᱨᱮᱱ ᱦᱮᱢᱚᱱᱛ ᱥᱚᱨᱠᱟᱨ, JMM, ᱱᱩᱭᱟᱜ ᱯᱩᱛᱞᱟᱹ ᱨᱟᱯᱟᱜ ᱞᱮ ᱠᱚᱨᱟᱣ ᱮᱫᱟ᱾ ᱠᱟᱨᱚᱱ ᱫᱚ 30ᱥᱮ ᱮᱯᱨᱤᱞ ᱥᱟᱱᱛᱷᱟᱞᱤ ᱨᱟᱡᱽ ᱵᱷᱟᱥᱟ ᱞᱟᱹᱜᱤᱫ ᱡᱷᱟᱲᱠᱷᱚᱸᱰ ᱨᱮ ᱪᱟᱞᱟᱣ ᱢᱤᱫᱴᱮᱱ ᱴᱟᱠᱨᱟᱣ ᱦᱩᱭ ᱞᱮᱱᱟ᱾ ᱱᱚᱣᱟ ᱨᱮ ᱢᱤᱫ ᱫᱤᱱ ᱞᱟᱦᱟ ᱱᱩᱭ ᱯᱟᱨᱢᱤᱥᱚᱱᱮ ᱡᱟᱱᱟᱣ ᱠᱮᱫᱟ ᱡᱮ ᱛᱤᱦᱤᱧ ᱠᱳᱨᱳᱱᱟ ᱵᱟᱵᱚᱫ ᱛᱮ ᱟᱯᱮ ᱱᱚᱣᱟ ᱥᱚᱢᱟᱵᱮᱥ ᱥᱮ ᱨᱮᱞᱤ ᱠᱚᱨᱟᱣ ᱨᱮᱱᱟᱜ ᱫᱟᱣ ᱵᱟᱯᱮ ᱧᱟᱢ ᱮᱫᱟ᱾ ᱛᱮᱦᱮᱧ ᱢᱤᱫ ᱢᱟᱥ ᱞᱟᱦᱟ ᱠᱷᱚᱱ ᱱᱚᱰᱮ ᱯᱟᱨᱢᱤᱥᱚᱱ ᱦᱟᱛᱟᱣ ᱨᱮᱱᱟᱜ ᱠᱟᱛᱷᱟ ᱵᱟᱛᱨᱟᱣ ᱪᱟᱞᱟᱜ ᱠᱟᱱᱟ᱾ ᱟᱡ ᱨᱮᱱ ᱥᱚᱨᱠᱟᱨ ᱨᱮᱱ ᱦᱚᱲ ᱦᱚᱸᱠᱚ ᱢᱮᱱ ᱠᱟᱫᱟ ᱡᱮ ᱡᱟᱭᱦᱳᱠ, ᱟᱯᱮ ᱨᱮᱞᱤ ᱨᱮᱱᱟᱜ ᱯᱟᱨᱢᱤᱥᱚᱱ ᱵᱟᱯᱮ ᱧᱟᱢᱟ, ᱟᱯᱮ ᱥᱚᱢᱟᱵᱮᱥ ᱨᱮᱱᱟᱜ ᱯᱮ ᱧᱟᱢᱟ᱾ ᱟᱨ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱚᱨᱢᱤ ᱡᱷᱟᱲᱠᱷᱚᱸᱰ ᱨᱮ ᱨᱟᱡᱽᱵᱷᱟᱥᱟ, ᱥᱟᱱᱛᱟᱞᱤ ᱨᱟᱡᱽᱵᱷᱟᱥᱟ ᱨᱮᱞᱤ ᱨᱮ ᱪᱟᱞᱟᱜ ᱞᱟᱹᱜᱤᱫ ᱩᱱᱠᱩ ᱯᱨᱟᱭ ᱜᱟᱹᱰᱤ ᱨᱮᱠᱚ ᱫᱮᱡ ᱟᱠᱟᱱ ᱛᱟᱦᱮᱸᱜᱼᱟ᱾ ᱟᱭᱢᱟ ᱦᱚᱲ ᱨᱟᱸᱪᱤ ᱠᱚ ᱪᱟᱞᱟᱣ ᱠᱟᱱᱟ, ᱥᱮᱴᱮᱨ ᱟᱠᱟᱱᱟ ᱠᱚ᱾ ᱟᱨ ᱱᱤᱭᱟᱹ ᱚᱵᱚᱥᱛᱷᱟ ᱨᱮ ᱱᱩᱭ ᱦᱮᱢᱚᱱᱛ ᱥᱚᱨᱠᱟᱨ ᱨᱮᱱ ᱟᱹᱥᱩᱞ ᱥᱮᱛᱟ ᱠᱚ, ᱥᱚᱨᱠᱟᱨ ᱨᱮᱱ ᱦᱚᱲ ᱠᱚ ᱛᱮᱦᱮᱧ ᱱᱚᱣᱟ ᱰᱮᱴ ᱠᱚ ᱵᱟᱲᱟᱭ ᱦᱚᱪᱚ ᱠᱮᱫ ᱞᱮᱭᱟ ᱡᱮ ᱛᱮᱦᱮᱧ ᱱᱚᱰᱮ ᱥᱚᱢᱟᱵᱮᱥ ᱨᱮᱱᱟᱜ ᱯᱟᱨᱢᱤᱥᱚᱱ ᱵᱟᱝ ᱧᱟᱢᱚᱜᱼᱟ᱾ ᱱᱚᱣᱟ ᱠᱷᱟᱹᱛᱤᱨ ᱛᱮ ᱛᱤᱦᱤᱧ ᱜᱟᱡᱚᱞ ᱵᱞᱚᱠ, ᱢᱟᱞᱫᱟ ᱡᱮᱞᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱦᱮᱢᱚᱱᱛ ᱥᱚᱨᱠᱟᱨᱟᱜ ᱯᱩᱛᱞᱟᱹ ᱞᱮ ᱫᱟᱦᱚᱱ ᱫᱟ ᱟᱨ ᱱᱩᱭ ᱵᱤᱨᱳᱫᱷ ᱨᱮ ᱢᱟᱱᱦᱟᱹᱱᱤ ᱠᱮᱥ ᱞᱮ ᱡᱚᱲᱟᱣᱮᱜᱼᱟ, ᱡᱟᱦᱟᱸ ᱫᱚ ᱛᱤᱦᱤᱧ ᱜᱚᱴᱟ ᱵᱷᱟᱨᱚᱛ ᱫᱤᱥᱚᱢ ᱨᱮᱱ ᱟᱹᱫᱤᱵᱟᱹᱥᱤ ᱱᱩᱭ ᱚᱯᱚᱢᱟᱱ ᱟᱠᱟᱫ ᱠᱚᱣᱟᱭ᱾ ᱱᱚᱣᱟ ᱠᱷᱟᱹᱛᱤᱨ ᱛᱮ ᱱᱩᱭ ᱢᱟᱱᱦᱟᱹᱱᱤ ᱠᱮᱥ ᱞᱮ ᱮᱢᱟᱭ ᱠᱟᱱᱟ᱾ ᱚᱱᱟ ᱠᱟᱨᱚᱱ ᱫᱚ ᱛᱤᱦᱤᱧ ᱟᱡ ᱟᱹᱫᱤᱵᱟᱹᱥᱤ ᱢᱩᱠᱠᱷᱚᱢᱚᱱᱛᱨᱤ ᱠᱟᱱᱟᱭ ᱡᱷᱟᱲᱠᱷᱚᱸᱰ ᱨᱮ, ᱟᱨ ᱡᱷᱟᱲᱠᱷᱚᱸᱰ ᱨᱮ ᱞᱟᱜᱟᱜᱼᱟ ᱢᱤᱫᱴᱮᱡ ᱡᱮ ᱟᱡ ᱥᱟᱱᱛᱟᱞᱤ ᱨᱟᱡᱽ ᱵᱷᱟᱥᱟ ᱞᱟᱹᱜᱤᱫ ᱨᱮᱞᱤ ᱠᱚ ᱠᱚᱨᱟᱣ ᱮᱫᱟ, ᱟᱨ ᱚᱸᱰᱮ ᱟᱡ ᱯᱨᱚᱫᱷᱟᱱ ᱚᱛᱤᱛᱷᱤ ᱦᱤᱥᱟᱹᱵ ᱛᱮᱭ ᱛᱟᱦᱮᱸ ᱠᱟᱱᱟ᱾ ᱛᱮᱦᱮᱧ ᱱᱚᱣᱟ ᱨᱮᱞᱤ ᱨᱮ ᱩᱱᱤ ᱥᱮᱞᱮᱫ ᱞᱮᱱᱠᱷᱟᱡ ᱦᱚᱸ ᱡᱚᱵᱟᱵ ᱮᱢ ᱦᱩᱭ ᱠᱚᱜ ᱛᱟᱭᱟ, ᱟᱨ ᱵᱟᱭ ᱥᱮᱞᱮᱫ ᱞᱮᱱᱠᱷᱟᱡ ᱦᱚᱸ ᱚᱯᱚᱢᱟᱱ ᱨᱮ ᱯᱟᱲᱟᱣ ᱠᱚᱜᱼᱟ᱾ ᱱᱚᱣᱟ ᱠᱷᱟᱹᱛᱤᱨ ᱛᱮ ᱩᱱᱤ ᱢᱤᱫᱴᱮᱡ ᱪᱟᱞ ᱠᱷᱟᱴᱟᱣ ᱠᱟᱛᱮ ᱱᱚᱣᱟ ᱯᱨᱳᱜᱨᱟᱢ ᱨᱮᱱᱟᱜ ᱫᱤᱱ ᱱᱩᱭᱮ ᱵᱟᱭ ᱮᱢ ᱞᱮᱱᱟ, ᱱᱚᱰᱮ ᱰᱮᱴ ᱯᱟᱨᱢᱤᱥᱚᱱ ᱵᱟᱭ ᱮᱢ ᱦᱚᱪᱚ ᱟᱠᱟᱫ ᱠᱚᱣᱟ᱾ ᱵᱚᱛᱚᱨ ᱟᱠᱟᱱᱟᱭ ᱠᱟᱡᱟᱠ, ᱵᱟᱠᱷᱟᱡ ᱞᱟᱡᱟᱣ ᱢᱮᱱᱟᱜ, ᱞᱟᱡᱟᱣ ᱠᱟᱱᱟᱭ ᱟᱨᱮ ᱵᱚᱛᱚᱨ ᱟᱠᱟᱱᱟ᱾ ᱡᱟᱦᱟᱸ ᱫᱚ ᱩᱱ ᱢᱟᱨᱟᱝ ᱢᱤᱫᱴᱮᱡ ᱨᱮᱞᱤ ᱡᱷᱟᱲᱠᱷᱚᱸᱰ ᱨᱮ ᱦᱩᱭ ᱠᱚᱜᱼᱟ ᱟᱡ ᱵᱤᱨᱳᱫᱷ ᱨᱮ, ᱟᱨ ᱟᱡ ᱜᱮ ᱚᱸᱰᱮ ᱯᱨᱚᱫᱷᱟᱱ ᱚᱛᱤᱛᱷᱤ ᱦᱤᱥᱟᱹᱵ ᱨᱮ ᱛᱟᱦᱮᱸ ᱠᱟᱱᱟᱭ᱾ ᱱᱚᱣᱟ ᱨᱮᱱᱟᱜ ᱡᱚᱵᱟᱵ ᱪᱤᱠᱟᱹᱛᱮᱭ ᱮᱢᱟ, ᱚᱱᱟ ᱠᱟᱨᱚᱱ ᱛᱮ ᱩᱱᱤᱭᱟᱜ ᱱᱚᱣᱟ ᱵᱚᱛᱚᱨ ᱫᱮᱡ ᱟᱹᱫᱤ ᱛᱮ ᱱᱚᱣᱟ ᱯᱨᱳᱜᱨᱟᱢ ᱮ ᱠᱮᱱᱥᱮᱞ ᱟᱠᱟᱫᱼᱟ᱾ ᱱᱩᱭ ᱫᱚ ᱟᱹᱫᱤᱵᱟᱹᱥᱤ ᱥᱤᱮᱢ ᱫᱚᱭ ᱵᱟᱝ ᱠᱟᱱᱟ, ᱟᱹᱫᱤᱵᱟᱹᱥᱤ ᱞᱮᱠᱟ ᱜᱮᱭ ᱧᱮᱞᱚᱜ ᱠᱟᱱᱟ᱾ ᱡᱩᱫᱤ ᱟᱹᱫᱤᱵᱟᱹᱥᱤ ᱥᱤᱮᱢ ᱮ ᱛᱟᱦᱮᱸ ᱠᱚᱜᱼᱟ, ᱛᱮᱦᱮᱧ ᱟᱭᱟᱜ ᱦᱚᱸᱛᱚ ᱢᱤᱫᱴᱮᱡ ᱪᱤᱱᱛᱟᱹ ᱵᱷᱟᱵᱽᱱᱟ ᱛᱟᱦᱮᱸ ᱠᱚᱜᱼᱟ᱾ ᱛᱮᱦᱮᱧ ᱡᱚᱛᱚ ᱯᱳᱥᱴ ᱨᱮ ᱟᱡ ᱥᱤᱮᱢ ᱠᱟᱱᱟᱭ, ᱵᱤᱨᱳᱫᱷᱤ ᱫᱚᱞᱚ ᱱᱮᱛᱟ ᱵᱟᱵᱩᱞᱟᱞ ᱢᱟᱨᱟᱱᱰᱤ ᱱᱤᱭᱟᱹ ᱥᱩᱡᱳᱜᱽ ᱨᱮ ᱡᱩᱫᱤ ᱛᱮᱦᱮᱧ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱢᱮᱱᱛᱮ ᱵᱟᱭ ᱜᱷᱳᱥᱚᱱᱟᱭᱟ, ᱛᱟᱦᱚᱞᱮ ᱱᱚᱣᱟ ᱠᱷᱚᱡ ᱞᱟᱡᱟᱯᱟᱲᱟ ᱡᱤᱱᱤᱥ ᱪᱮᱫ ᱢᱮᱱᱟᱜᱼᱟ? ᱱᱩᱭ ᱵᱤᱨᱳᱫᱷ ᱨᱮ ᱠᱮᱥᱚᱜ ᱠᱟᱱᱟ ᱟᱨ ᱟᱵᱟᱨ ᱨᱟᱸᱪᱤ ᱨᱮ ᱯᱨᱳᱜᱨᱟᱢ ᱫᱚᱦᱚ ᱨᱮᱱᱟᱜ ᱢᱤᱫᱴᱮᱡ ᱪᱤᱱᱛᱟᱹ ᱵᱷᱟᱵᱽᱱᱟ ᱦᱩᱭᱩᱜ ᱠᱟᱱᱟ, ᱡᱟᱦᱟᱸ ᱫᱚ ᱠᱳᱨᱴ ᱠᱷᱚᱡ ᱯᱟᱨᱢᱤᱥᱚᱱ ᱦᱟᱛᱟᱣ ᱠᱟᱛᱮ ᱚᱸᱰᱮ ᱠᱚᱨᱟᱣ ᱛᱮᱜᱮ ᱢᱤᱫᱴᱮᱡ ᱞᱟᱹᱠᱛᱤ ᱢᱮᱱᱟᱜᱼᱟ᱾